200% ᱟᱹᱞᱤᱧᱟᱜ ᱥᱚᱢᱚᱨᱛᱷᱚᱱ ᱢᱮᱱᱟᱜᱼᱟ CJP ᱥᱟᱶᱛᱮ᱾ ᱛᱚ ᱱᱚᱝᱠᱟ ᱜᱮ ᱟᱵᱚ ᱡᱮᱱ ᱡᱤ ᱡᱟᱦᱟᱸ ᱞᱮᱠᱟ ᱱᱮᱯᱟᱞ ᱨᱮ ᱢᱤᱫᱴᱤᱡ ᱯᱨᱚᱴᱮᱥᱴ ᱦᱩᱭᱱᱟ, ᱚᱸᱰᱮ ᱯᱩᱨᱟᱹ ᱥᱚᱨᱠᱟᱨ ᱥᱤᱥᱴᱮᱢ ᱵᱚᱫᱚᱞᱮᱱᱟ, ᱚᱱᱠᱟ ᱜᱮ ᱟᱵᱚ ᱱᱚᱣᱟ ᱯᱷᱩᱨᱜᱟᱹᱞ ᱵᱷᱟᱨᱚᱛ ᱫᱤᱥᱚᱢ ᱨᱮᱦᱚᱸ ᱡᱩᱣᱟᱹᱱ ᱠᱚ ᱡᱷᱚᱛᱚ ᱢᱤᱫ ᱠᱟᱛᱮ, ᱡᱩᱢᱤᱫ ᱠᱟᱛᱮ, ᱨᱟᱸᱜᱟᱣ ᱠᱟᱛᱮ, ᱪᱮᱸᱜᱷᱟᱣ ᱠᱟᱛᱮ, ᱱᱚᱝᱠᱟ ᱜᱮ ᱥᱚᱨᱠᱟᱨᱟᱜ ᱫᱩᱨᱱᱤᱛᱤ ᱵᱷᱨᱚᱥᱴᱟᱪᱟᱨ ᱵᱤᱨᱳᱫᱷ ᱨᱮ ᱞᱟᱹᱲᱦᱟᱹᱭ ᱠᱟᱛᱮ ᱱᱚᱣᱟ ᱥᱤᱥᱴᱮᱢ ᱨᱮ ᱢᱤᱫᱴᱤᱡ ᱥᱩᱫᱷᱟᱹᱨ ᱟᱹᱜᱩ ᱦᱩᱭᱩᱜᱼᱟ᱾ ᱫᱤᱞᱞᱤ ᱨᱮᱭᱟᱜ ᱡᱚᱱᱛᱚᱨ ᱢᱚᱱᱛᱚᱨ ᱨᱮᱢᱟ ᱠᱚᱠᱨᱳᱪ ᱡᱚᱱᱛᱟ ᱯᱟᱨᱴᱤᱭᱟᱜ ᱢᱟᱨᱟᱝ ᱡᱟᱢᱮᱞᱟᱭ ᱧᱮᱞ ᱧᱟᱢ ᱠᱮᱜᱼᱟ ᱵᱚᱱ ᱦᱚᱞᱟ᱾ ᱢᱮᱱᱠᱷᱟᱱ ᱱᱚᱣᱟ ᱡᱟᱢᱮᱞᱟᱭ ᱵᱟᱵᱚᱫ ᱛᱮ ᱥᱟᱱᱛᱟᱲ ᱥᱚᱢᱟᱡᱽ ᱨᱮᱱ ᱡᱩᱣᱟᱹᱱ ᱠᱚᱣᱟᱜ ᱪᱮᱫ ᱞᱟᱹᱭ ᱠᱟᱱ ᱛᱟᱠᱚᱣᱟ, ᱱᱚᱣᱟ ᱵᱟᱵᱚᱫ ᱛᱮᱦᱚᱸ ᱥᱟᱢᱮᱞᱟᱭ ᱥᱮᱫ ᱵᱚᱱ ᱵᱟᱲᱟᱭᱟ᱾ ᱟᱵᱚ ᱵᱚᱱ ᱵᱟᱲᱟᱭ ᱫᱟᱲᱮᱭᱟᱜ ᱠᱟᱱᱟ ᱡᱮ ᱠᱚᱠᱨᱳᱪ ᱡᱚᱱᱛᱟ ᱯᱟᱨᱴᱤ ᱢᱮᱱᱫᱚ CJP ᱨᱮᱱ ᱯᱷᱟᱣᱩᱱᱰᱟᱨ ᱚᱵᱷᱤᱡᱤᱛ ᱫᱮᱵᱠᱮ 6 ᱡᱩᱱ ᱦᱤᱞᱳᱜ ᱟᱢᱮᱨᱤᱠᱟ ᱠᱷᱚᱱ ᱫᱤᱞᱞᱤ ᱛᱮ ᱥᱮᱴᱮᱨ ᱠᱟᱱ ᱛᱟᱦᱮᱱᱟᱭ᱾ ᱤᱱᱟᱹ ᱛᱟᱭᱚᱢ ᱮᱭᱟᱨᱯᱳᱨᱴ ᱨᱮᱜᱮ ᱩᱱᱤ 7:30 ᱵᱟᱡᱮ ᱞᱮᱠᱟ ᱥᱮᱴᱮᱨ ᱠᱟᱱ ᱛᱟᱦᱮᱱᱟᱭ, ᱡᱟᱦᱟᱸ ᱨᱮ ᱮᱭᱟᱨᱯᱳᱨᱴ ᱠᱷᱚᱱ ᱩᱰᱩᱠ ᱮᱱ ᱛᱟᱭᱚᱢ ᱦᱚᱲ ᱠᱚᱣᱟᱜ ᱡᱟᱢᱮᱞᱟᱭ ᱟᱯᱮ ᱯᱮ ᱧᱮᱞ ᱫᱟᱲᱮᱭᱟᱜ ᱠᱟᱱᱟ᱾ ᱢᱮᱱ ᱜᱟᱱᱚᱜᱼᱟ ᱡᱮ ᱥᱮᱛᱟᱜ 9 ᱵᱟᱡᱮ ᱦᱚᱞᱟ ᱱᱚᱣᱟ ᱮᱭᱟᱨᱯᱳᱨᱴ ᱠᱷᱚᱱ ᱩᱰᱩᱠ ᱮᱱ ᱛᱟᱭᱚᱢ ᱡᱚᱱᱛᱚᱨ ᱢᱚᱱᱛᱚᱨ ᱛᱮ ᱥᱮᱴᱮᱨ ᱠᱟᱱ ᱛᱟᱦᱮᱱᱟᱭ᱾ ᱡᱚᱱᱛᱚᱨ ᱢᱚᱱᱛᱚᱨ ᱨᱮ ᱥᱮᱴᱮᱨ ᱠᱟᱛᱮ ᱡᱟᱦᱟᱸ ᱦᱚᱲ ᱠᱚᱣᱟᱜ ᱡᱟᱦᱟᱸ ᱡᱟᱢᱮᱞᱟᱭ ᱧᱮᱞ ᱧᱟᱢ ᱟᱠᱟᱱ ᱛᱟᱦᱮᱱᱟ, ᱡᱟᱦᱟᱸ ᱡᱟᱢᱮᱞᱟᱭ ᱨᱮ ᱟᱯᱮ ᱯᱮ ᱧᱮᱞ ᱫᱟᱲᱮᱭᱟᱜ ᱠᱟᱱᱟ, ᱡᱟᱦᱟᱸ ᱨᱮ ᱡᱩᱣᱟᱹᱱ ᱠᱚ ᱟᱹᱰᱤ ᱜᱟᱱ ᱢᱳᱫᱤ ᱥᱚᱨᱠᱟᱨ ᱤᱫᱤ ᱠᱟᱛᱮ ᱢᱤᱢᱤᱫ ᱠᱟᱛᱮ ᱟᱹᱰᱤ ᱞᱮᱠᱟᱱᱟᱜ ᱯᱳᱥᱴᱟᱨ ᱥᱟᱵ ᱠᱟᱛᱮ ᱟᱠᱚᱣᱟᱜ ᱟᱲᱟᱝ ᱠᱚ ᱠᱮᱴᱮᱡ ᱟᱠᱟᱫᱟ᱾ ᱥᱟᱶ ᱥᱟᱶᱛᱮ ᱟᱠᱚᱣᱟᱜ ᱡᱟᱦᱟᱸ ᱢᱟᱨᱟᱝ ᱫᱟᱹᱵᱤ ᱡᱟᱦᱟᱸ ᱠᱟᱱ ᱛᱟᱠᱚᱣᱟ, ᱱᱤᱴ ᱨᱮᱭᱟᱜ ᱡᱟᱦᱟᱸ ᱯᱮᱯᱟᱨ ᱞᱤᱠᱚᱜ ᱠᱟᱱᱟ ᱵᱟᱨ ᱵᱟᱨ, ᱟᱨ ᱱᱚᱣᱟ ᱵᱟᱵᱚᱛ ᱛᱮ ᱡᱟᱦᱟᱸ ᱫᱤᱥᱚᱢ ᱨᱤᱱᱤᱡ ᱥᱟᱪᱮᱛ ᱢᱚᱱᱛᱨᱤ ᱫᱷᱚᱨᱢᱮᱱᱫᱨᱚ ᱯᱨᱚᱫᱷᱟᱱ ᱢᱮᱱᱟᱭ ᱠᱟᱫᱮᱭᱟ, ᱱᱩᱭ ᱱᱚᱣᱟ ᱯᱮᱯᱟᱨ ᱞᱤᱠ ᱵᱟᱵᱚᱛ ᱛᱮ ᱡᱟᱦᱟᱸ ᱞᱮᱠᱟᱱᱟᱜ ᱮᱠᱥᱮᱱ ᱵᱟᱝ ᱮ ᱦᱟᱛᱟᱣᱮᱫ ᱠᱟᱱᱟᱭ, ᱡᱟᱦᱟᱸ ᱠᱷᱟᱹᱛᱤᱨ ᱛᱮ ᱱᱩᱠᱩ ᱡᱩᱣᱟᱹᱱ ᱠᱚ ᱢᱤᱫᱴᱟᱝ ᱡᱩᱢᱤᱫ ᱵᱮᱱᱟᱣ ᱠᱟᱛᱮ ᱡᱚᱱᱛᱚᱨ ᱢᱚᱱᱛᱚᱨ ᱨᱮᱠᱚ ᱥᱮᱴᱮᱨ ᱠᱟᱱ ᱛᱟᱦᱮᱱᱟ᱾ ᱡᱚᱱᱛᱚᱨ ᱢᱚᱱᱛᱚᱨ ᱨᱮ ᱡᱩᱣᱟᱹᱱ ᱠᱚᱣᱟᱜ ᱱᱚᱣᱟ ᱦᱩᱞᱥᱟᱹᱭ ᱧᱮᱞ ᱠᱟᱛᱮ ᱥᱟᱱᱛᱟᱲ ᱡᱩᱣᱟᱹᱱ ᱠᱚᱣᱟᱜ ᱪᱮᱫ ᱞᱟᱹᱭ ᱠᱟᱱ ᱛᱟᱠᱚᱣᱟ, ᱟᱸᱡᱚᱢ ᱯᱮ᱾ ᱥᱟᱱᱟᱢ ᱠᱚ ᱡᱚᱦᱟᱨ᱾ ᱢᱮᱱᱠᱷᱟᱱ ᱛᱮᱦᱮᱧ ᱡᱟᱦᱟᱸ ᱞᱮᱠᱟ ᱧᱮᱞ ᱞᱮᱱᱟ, ᱠᱚᱠᱨᱳᱪ ᱡᱚᱱᱛᱟ ᱯᱟᱨᱴᱤ, CJP, ᱛᱮᱦᱮᱧ ᱥᱳᱥᱤᱭᱟᱞ ᱢᱤᱰᱤᱭᱟ ᱨᱮᱱᱟᱜ ᱨᱤᱵᱷᱚᱞᱤᱭᱩᱥᱚᱱ ᱫᱤᱞᱞᱤ ᱡᱚᱱᱛᱚᱨ ᱢᱚᱱᱛᱚᱨ ᱨᱮ ᱢᱤᱫᱴᱤᱡ ᱯᱨᱚᱴᱮᱥᱴ ᱨᱮᱱᱟᱜ ᱨᱩᱯ ᱮ ᱮᱢ ᱠᱮᱜᱼᱟ᱾ ᱢᱮᱱᱠᱷᱟᱱ ᱛᱮᱦᱮᱧ ᱚᱸᱰᱮ ᱦᱟᱡᱟᱨ ᱦᱟᱡᱟᱨ ᱡᱩᱣᱟᱹᱱ ᱠᱚ ᱛᱮᱦᱮᱧ ᱠᱚ ᱥᱮᱴᱮᱨ ᱞᱮᱱᱟ ᱚᱱᱟ ᱞᱟᱹᱲᱦᱟᱹᱭ ᱨᱮ᱾ ᱱᱚᱣᱟ ᱞᱟᱹᱲᱦᱟᱹᱭ ᱦᱩᱭᱩᱜ ᱠᱟᱱᱟ ᱱᱚᱣᱟ ᱵᱷᱟᱨᱚᱛ ᱥᱚᱨᱠᱟᱨ ᱵᱤᱨᱩᱫᱷ ᱨᱮ᱾ ᱡᱟᱦᱟᱸ ᱞᱮᱠᱟ ᱟᱯᱮ ᱡᱷᱚᱛᱚ ᱡᱩᱣᱟᱹᱱ ᱠᱚᱯᱮ ᱵᱩᱡᱷᱟᱹᱣ ᱫᱟᱲᱮᱭᱟᱜ ᱠᱟᱱ ᱜᱮᱭᱟ, ᱱᱚᱣᱟ ᱟᱵᱚ ᱵᱷᱟᱨᱚᱛ ᱫᱤᱥᱚᱢ ᱯᱷᱩᱨᱜᱟᱹᱞ ᱠᱟᱛᱮ ᱨᱮᱦᱚᱸ ᱟᱵᱚ ᱟᱵᱚᱱᱟᱜ ᱦᱚᱠ ᱟᱹᱭᱫᱟᱹᱨᱤ ᱵᱟᱵᱚᱱ ᱧᱟᱢ ᱫᱟᱲᱮᱭᱟᱜ ᱠᱟᱱᱟ᱾ ᱢᱮᱱᱠᱷᱟᱱ ᱥᱤᱠᱠᱷᱟ, ᱥᱣᱟᱥᱛᱷᱭᱚ, ᱡᱷᱚᱛᱚ ᱞᱮᱠᱟᱱ ᱠᱷᱮᱛᱨᱚ ᱨᱮ ᱟᱵᱚ ᱫᱚ ᱢᱟᱱᱮ ᱟᱹᱰᱤ ᱱᱟᱦᱟᱪᱟᱨ ᱦᱩᱭᱩᱜ ᱠᱟᱱᱟ᱾ ᱥᱚᱨᱠᱟᱨ ᱢᱟᱱᱮ ᱥᱟᱥᱚᱱ ᱨᱮ ᱛᱟᱦᱮᱸ ᱠᱟᱛᱮ ᱨᱮᱦᱚᱸ ᱟᱵᱚ ᱡᱷᱚᱛᱚ ᱥᱩᱵᱤᱫᱷᱟ ᱵᱟᱵᱚᱱ ᱧᱟᱢ ᱫᱟᱲᱮᱭᱟᱜ ᱠᱟᱱᱟ᱾ ᱢᱮᱱᱠᱷᱟᱱ ᱜᱤᱫᱽᱨᱟᱹ ᱡᱟᱱᱟᱢ ᱴᱷᱮᱱ ᱠᱷᱚᱱ ᱜᱚᱡᱚᱜ ᱫᱷᱟᱹᱵᱤᱡ ᱡᱷᱚᱛᱚ ᱠᱷᱮᱛᱨᱚ ᱨᱮ, ᱡᱷᱚᱛᱚ ᱵᱮᱵᱚᱥᱛᱷᱟ ᱨᱮᱜᱮ ᱫᱩᱨᱱᱤᱛᱤ ᱵᱷᱨᱚᱥᱴᱟᱪᱟᱨ ᱪᱟᱹᱞᱩ ᱟᱠᱟᱱᱟ᱾ ᱚᱱᱟ ᱵᱤᱨᱩᱫᱷ ᱛᱮ ᱥᱳᱥᱤᱭᱟᱞ ᱢᱤᱰᱤᱭᱟ ᱨᱮ ᱡᱟᱦᱟᱸ ᱡᱩᱣᱟᱹᱱ ᱠᱚ, ᱡᱮᱱ ᱡᱤ ᱡᱮᱱᱟᱨᱮᱥᱚᱱ ᱨᱤᱱ ᱡᱩᱣᱟᱹᱱ ᱠᱚ ᱡᱟᱦᱟᱸ ᱞᱮᱠᱟ ᱢᱤᱫᱴᱤᱡ ᱨᱤᱵᱷᱚᱞᱤᱭᱩᱥᱚᱱ ᱠᱚ ᱮᱛᱚᱦᱚᱵ ᱞᱮᱜᱼᱟ, ᱚᱱᱟ ᱨᱤᱵᱷᱚᱞᱤᱭᱩᱥᱚᱱ ᱛᱮᱦᱮᱧ ᱫᱤᱞᱞᱤ ᱡᱚᱱᱛᱚᱨ ᱢᱚᱱᱛᱚᱨ ᱨᱮ ᱢᱤᱫᱴᱤᱡ ᱯᱨᱚᱴᱮᱥᱴ, ᱢᱤᱫᱴᱤᱡ ᱞᱟᱹᱲᱦᱟᱹᱭ ᱨᱮᱱᱟᱜ ᱨᱩᱯ ᱮ ᱦᱟᱛᱟᱣ ᱠᱮᱜᱼᱟ᱾ ᱱᱚᱣᱟ ᱢᱮᱱᱠᱷᱟᱱ ᱟᱹᱞᱤᱧᱟᱜ ᱯᱚᱭᱮᱱᱴ ᱚᱯᱷ ᱵᱷᱤᱭᱩ ᱛᱮᱫᱚ ᱟᱹᱰᱤ ᱱᱟᱯᱟᱭ ᱦᱩᱭ ᱠᱟᱱᱟ᱾ ᱱᱚᱝᱠᱟ ᱜᱮ ᱟᱵᱚ ᱡᱩᱣᱟᱹᱱ ᱠᱚ ᱨᱟᱸᱜᱟᱣ ᱫᱚᱨᱠᱟᱨ, ᱪᱮᱸᱜᱷᱟᱣ ᱫᱚᱨᱠᱟᱨ᱾ ᱤᱱᱟᱹᱠᱷᱟᱱ ᱱᱚᱣᱟ ᱥᱚᱨᱠᱟᱨ ᱨᱮ ᱡᱟᱦᱟᱸ ᱞᱮᱠᱟ ᱫᱩᱨᱱᱤᱛᱤ ᱵᱷᱨᱚᱥᱴᱟᱪᱟᱨ ᱠᱚ ᱦᱩᱭᱩᱜ ᱠᱟᱱᱟ, ᱱᱩᱠᱩ ᱥᱚᱨᱠᱟᱨ ᱟᱹᱠᱤᱞᱚᱜᱼᱟ ᱠᱚ ᱟᱨ ᱢᱟᱱᱟᱣ ᱵᱟᱛᱟᱣ ᱠᱟᱛᱮ ᱡᱷᱚᱛᱚ ᱥᱤᱥᱴᱚᱢ ᱨᱮ ᱢᱤᱫᱴᱤᱡ ᱥᱩᱫᱷᱟᱹᱨ ᱦᱤᱡᱩᱜᱼᱟ ᱟᱨ ᱱᱚᱣᱟ ᱵᱮᱵᱚᱥᱛᱷᱟ ᱟᱵᱚ ᱠᱚ ᱥᱟᱱᱟᱢ ᱦᱚᱲ ᱠᱚ ᱞᱟᱹᱜᱤᱫ ᱱᱟᱯᱟᱭ ᱛᱮ ᱠᱟᱹᱢᱤ ᱫᱟᱲᱮᱭᱟᱜᱼᱟᱭ᱾ ᱚᱱᱟ ᱠᱷᱟᱹᱛᱤᱨ ᱟᱹᱞᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱥᱤᱡᱮᱯᱤ, ᱡᱟᱦᱟᱸᱭ ᱠᱤ ᱠᱚᱠᱨᱚᱪ ᱡᱚᱱᱛᱟ ᱯᱟᱨᱴᱤ, ᱟᱹᱞᱤᱧᱟᱜ 100 ᱴᱩ 200% ᱟᱹᱞᱤᱧᱟᱜ ᱥᱚᱢᱚᱨᱛᱷᱚᱱ ᱢᱮᱱᱟᱜᱼᱟ ᱥᱤᱡᱮᱯᱤ ᱥᱟᱶᱛᱮ᱾ ᱛᱚ ᱱᱚᱝᱠᱟ ᱜᱮ ᱟᱵᱚ ᱡᱮᱱ ᱡᱤ ᱡᱟᱦᱟᱸ ᱞᱮᱠᱟ ᱱᱮᱯᱟᱞ ᱨᱮ ᱢᱤᱫᱴᱤᱡ ᱯᱨᱚᱴᱮᱥᱴ ᱦᱩᱭᱱᱟ, ᱚᱸᱰᱮ ᱯᱩᱨᱟᱹ ᱥᱚᱨᱠᱟᱨ ᱥᱤᱥᱴᱚᱢ ᱵᱚᱫᱚᱞᱮᱱᱟ, ᱚᱱᱠᱟ ᱜᱮ ᱟᱵᱚ ᱱᱚᱣᱟ ᱯᱷᱩᱨᱜᱟᱹᱞ ᱵᱷᱟᱨᱚᱛ ᱫᱤᱥᱚᱢ ᱨᱮᱦᱚᱸ ᱡᱩᱣᱟᱹᱱ ᱠᱚ ᱡᱷᱚᱛᱚ ᱢᱤᱫ ᱠᱟᱛᱮ, ᱡᱩᱢᱤᱫ ᱠᱟᱛᱮ, ᱨᱟᱸᱜᱟᱣ ᱠᱟᱛᱮ, ᱪᱮᱸᱜᱷᱟᱣ ᱠᱟᱛᱮ ᱱᱚᱝᱠᱟ ᱜᱮ ᱥᱚᱨᱠᱟᱨᱟᱜ ᱫᱩᱨᱱᱤᱛᱤ ᱵᱷᱨᱚᱥᱴᱟᱪᱟᱨ ᱵᱤᱨᱳᱫᱷ ᱨᱮ ᱞᱟᱹᱲᱦᱟᱹᱭ ᱠᱟᱛᱮ ᱱᱚᱣᱟ ᱥᱤᱥᱴᱚᱢ ᱨᱮ ᱢᱤᱫᱴᱤᱡ ᱥᱩᱫᱷᱟᱹᱨ ᱟᱹᱜᱩ ᱦᱩᱭᱩᱜᱼᱟ᱾ ᱟᱨ ᱡᱟᱦᱟᱸ ᱞᱮᱠᱟ ᱟᱵᱚ ᱥᱤᱠᱠᱷᱟ, ᱥᱣᱟᱥᱛᱷᱭᱚ, ᱜᱚᱢᱚᱱᱟᱜᱚᱢᱚᱱ ᱟᱨ ᱟᱵᱚᱱᱟᱜ ᱡᱟᱦᱟᱸ ᱞᱮᱠᱟ ᱱᱤᱛ ᱟᱨ ᱢᱤᱫᱴᱤᱡ ᱢᱟᱨᱟᱝ ᱠᱟᱛᱷᱟ ᱦᱩᱭᱩᱜ ᱠᱟᱱᱟ ᱡᱮ ᱟᱵᱚ ᱡᱩᱣᱟᱹᱱ ᱠᱚ ᱟᱹᱰᱤᱜᱟᱱ ᱚᱞ ᱯᱟᱲᱦᱟᱣ ᱠᱟᱛᱮ ᱵᱚᱱ ᱥᱤᱠᱠᱷᱤᱛᱚᱜ ᱠᱟᱱᱟ, ᱢᱮᱱᱠᱷᱟᱱ ᱪᱟᱹᱠᱨᱤ ᱵᱟᱵᱚᱱ ᱧᱟᱢ ᱫᱟᱲᱮᱭᱟᱜ ᱠᱟᱱᱟ, ᱨᱳᱡᱽᱜᱟᱨ ᱵᱟᱵᱚᱱ ᱧᱟᱢ ᱫᱟᱲᱮᱭᱟᱜ ᱠᱟᱱᱟ᱾ ᱢᱮᱱᱠᱷᱟᱱ ᱱᱚᱣᱟ ᱠᱚ ᱟᱹᱰᱤ ᱵᱮᱵᱟᱹᱲᱤᱡ ᱦᱩᱭᱩᱜ ᱠᱟᱱᱟ᱾ ᱱᱚᱣᱟ ᱠᱚ ᱥᱩᱫᱷᱟᱹᱨ ᱱᱤᱦᱟᱹᱛᱤ ᱜᱮ ᱞᱟᱹᱠᱛᱤ ᱠᱟᱱᱟ᱾ ᱟᱨ ᱡᱟᱦᱟᱸ ᱞᱮᱠᱟ ᱱᱤᱛ ᱡᱩᱣᱟᱹᱱ ᱠᱚ ᱚᱞ ᱯᱟᱲᱦᱟᱣ ᱠᱟᱛᱮ ᱯᱚᱨᱤᱠᱠᱷᱟ ᱠᱚ ᱮᱢᱮᱜᱼᱟ, ᱢᱟᱨᱟᱝ ᱪᱟᱹᱠᱨᱤ ᱨᱮᱱᱟᱜ ᱢᱤᱫᱴᱤᱡ ᱠᱩᱠᱢᱩ ᱠᱚ ᱧᱮᱞᱮᱜᱼᱟ, ᱚᱱᱟ ᱯᱚᱨᱤᱠᱠᱷᱟ ᱯᱚᱛᱨᱚ ᱨᱮᱱᱟᱜ ᱡᱷᱚᱛᱚ ᱠᱚᱥᱪᱮᱱ ᱯᱮᱯᱟᱨ ᱠᱚ ᱞᱤᱠᱚᱜ ᱠᱟᱱᱟ, ᱡᱟᱦᱟᱸ ᱫᱣᱟᱨᱟ ᱢᱤᱫᱴᱤᱡ ᱨᱮᱸᱜᱮᱡ ᱚᱲᱟᱜ ᱨᱤᱱᱤᱡ ᱠᱚᱲᱟ ᱵᱟ ᱠᱩᱲᱤ ᱩᱱᱤ ᱢᱤᱫᱴᱤᱡ ᱪᱟᱹᱠᱨᱤ ᱵᱟᱭ ᱫᱟᱲᱮᱭᱟᱜ ᱠᱟᱱᱟ᱾ ᱡᱷᱚᱛᱚ ᱠᱤᱥᱟᱹᱬ ᱦᱚᱲ ᱨᱤᱱ ᱦᱚᱯᱚᱱ ᱠᱚ, ᱦᱚᱯᱨᱟ ᱠᱚ, ᱩᱱᱠᱩ ᱪᱟᱹᱠᱨᱤ ᱠᱚ, ᱢᱟᱱᱮ, ᱱᱚᱣᱟ ᱠᱩᱢᱵᱽᱲᱩ ᱞᱮᱠᱟ ᱠᱚ ᱟᱢᱮᱴ ᱡᱚᱝᱟᱜ ᱠᱟᱱᱟ᱾ ᱱᱚᱣᱟ ᱠᱚ ᱟᱹᱰᱤᱜᱟᱱ ᱥᱤᱥᱴᱚᱢ ᱨᱮ ᱵᱮᱵᱟᱹᱲᱤᱡ ᱡᱤᱱᱤᱥ ᱦᱩᱭᱩᱜ ᱠᱟᱱᱟ᱾ ᱱᱚᱣᱟ ᱠᱚ ᱥᱩᱫᱷᱟᱹᱨ ᱦᱤᱡᱩᱜ ᱱᱤᱦᱟᱹᱛᱤ ᱜᱮ ᱞᱟᱹᱠᱛᱤ ᱠᱟᱱᱟ᱾ ᱚᱱᱟ ᱠᱷᱟᱹᱛᱤᱨ ᱥᱤᱡᱮᱯᱤ, ᱠᱚᱠᱨᱳᱪ ᱡᱚᱱᱛᱟ ᱯᱟᱨᱴᱤ, ᱡᱟᱦᱟᱸ ᱞᱮᱠᱟ ᱱᱤᱛ ᱞᱟᱹᱲᱦᱟᱹᱭ ᱠᱷᱮᱛᱨᱚ ᱛᱮ, ᱢᱚᱭᱫᱟᱱ ᱛᱮ ᱟᱬᱜᱚ ᱟᱠᱟᱱᱟ, ᱟᱹᱰᱤ ᱟᱹᱰᱤ ᱥᱟᱨᱦᱟᱣ ᱥᱟᱶᱛᱮ ᱟᱹᱞᱤᱧᱟᱜ ᱥᱚᱢᱚᱨᱛᱷᱚᱱ ᱛᱟᱦᱮᱱ ᱠᱟᱱᱟ᱾ ᱡᱚᱦᱟᱨ᱾ ᱠᱷᱮᱨᱣᱟᱞ ᱵᱚᱝᱥᱚᱡᱽ ᱨᱮᱱ ᱡᱩᱣᱟᱹᱱ ᱠᱚᱣᱟᱜ ᱡᱟᱦᱟᱸ ᱠᱟᱛᱷᱟ ᱠᱟᱱ ᱛᱟᱠᱚᱣᱟ ᱡᱮ ᱱᱤᱛ ᱡᱟᱦᱟᱸ ᱫᱤᱥᱚᱢ ᱪᱟᱪᱞᱟᱣᱮᱫ ᱠᱟᱱ ᱢᱳᱫᱤ ᱥᱚᱨᱠᱟᱨ, ᱱᱚᱣᱟ ᱵᱷᱟᱨᱚᱛ ᱫᱤᱥᱚᱢ ᱨᱮ ᱡᱟᱦᱟᱸ ᱯᱮᱯᱟᱨ ᱞᱤᱠ, ᱢᱮᱱᱫᱚ ᱱᱤᱴ ᱯᱮᱯᱟᱨ ᱞᱤᱠ ᱡᱟᱦᱟᱸ ᱵᱟᱨ ᱵᱟᱨ ᱦᱩᱭᱩᱜ ᱠᱟᱱᱟ, ᱱᱚᱣᱟ ᱵᱟᱵᱚᱛ ᱛᱮ ᱪᱮᱫᱟᱜ ᱮᱠᱥᱮᱱ ᱵᱟᱭ ᱦᱟᱛᱟᱣ ᱮᱫᱟ? ᱟᱨ ᱱᱤᱴ ᱨᱮᱭᱟᱜ ᱡᱟᱦᱟᱸ ᱵᱤᱰᱟᱹᱣ ᱮᱢ ᱞᱟᱹᱜᱤᱫ ᱛᱮ ᱯᱟᱹᱴᱷᱩᱣᱟᱹ ᱠᱚ ᱡᱟᱦᱟᱸ ᱥᱤᱧ ᱧᱤᱫᱟᱹ ᱠᱚ ᱯᱟᱲᱦᱟᱜ ᱠᱟᱱᱟ, ᱥᱤᱧ ᱧᱤᱫᱟᱹ ᱯᱟᱲᱦᱟᱣ ᱛᱟᱭᱚᱢ ᱡᱚᱠᱷᱚᱱ ᱵᱤᱰᱟᱹᱣ ᱠᱚ ᱮᱢ ᱮᱫᱟ, ᱩᱱ ᱚᱠᱛᱚ ᱵᱤᱰᱟᱹᱣ ᱛᱟᱭᱚᱢ ᱠᱚ ᱧᱮᱞᱮᱫ ᱠᱟᱱᱟ ᱡᱮ ᱵᱟᱝ, ᱯᱮᱯᱟᱨ ᱞᱤᱠ ᱠᱟᱱᱟ᱾ ᱱᱚᱣᱟ ᱠᱷᱟᱹᱛᱤᱨ ᱛᱮ ᱟᱹᱰᱤ ᱜᱟᱱ ᱡᱩᱣᱟᱹᱱ ᱠᱚᱣᱟᱜ ᱡᱟᱦᱟᱸ ᱮᱴᱠᱮᱴᱚᱬᱮ ᱦᱩᱭ ᱟᱠᱟᱱᱟ, ᱥᱟᱶ ᱥᱟᱶᱛᱮ ᱟᱠᱚᱣᱟᱜ ᱡᱟᱦᱟᱸ ᱠᱩᱨᱩᱢᱩᱴᱩ ᱡᱟᱦᱟᱸ ᱵᱮᱨᱛᱷᱚ ᱟᱠᱟᱱ ᱛᱟᱠᱚᱣᱟ, ᱱᱚᱣᱟ ᱨᱮᱭᱟᱜ ᱦᱤᱥᱟᱹᱵ ᱚᱠᱚᱭ ᱮᱢᱚᱜᱼᱟ? ᱴᱷᱤᱠ ᱱᱚᱝᱠᱟᱱ ᱟᱲᱟᱝ ᱠᱮᱴᱮᱡ ᱠᱟᱛᱮ ᱜᱮ ᱟᱨ ᱢᱤᱫ ᱡᱩᱣᱟᱹᱱᱟᱜ ᱪᱮᱫ ᱞᱟᱹᱭ ᱠᱟᱱ ᱛᱟᱭᱟ, ᱟᱸᱡᱚᱢ ᱯᱮ᱾ ᱵᱷᱟᱨᱚᱛ ᱨᱮᱱᱟᱝ ᱨᱟᱡᱽᱫᱷᱟᱱᱤ ᱱᱚᱣᱟ ᱫᱤᱞᱞᱤ ᱨᱮᱭᱟᱜ ᱡᱚᱱᱛᱚᱨ ᱢᱚᱱᱛᱚᱨ ᱯᱩᱲᱤᱭᱟᱹ ᱨᱮ ᱛᱮᱦᱮᱧ ᱠᱚᱠᱨᱳᱪ ᱡᱚᱱᱛᱟ ᱯᱟᱨᱴᱤ ᱠᱷᱚᱱ ᱛᱮᱦᱮᱧ ᱡᱟᱦᱟᱸ ᱟᱱᱫᱳᱞᱚᱱ ᱪᱟᱹᱞᱩ ᱟᱠᱟᱱᱟ, ᱟᱹᱰᱤ ᱢᱟᱨᱟᱝ ᱟᱱᱫᱳᱞᱚᱱ ᱠᱟᱱᱟ᱾ ᱛᱮᱦᱮᱧ ᱟᱱᱫᱳᱞᱚᱱ ᱫᱚ ᱱᱚᱣᱟ ᱠᱷᱟᱹᱛᱤᱨ ᱟᱱᱫᱳᱞᱚᱱ ᱪᱟᱹᱞᱩ ᱟᱠᱟᱱᱟ, ᱛᱮᱦᱮᱧ ᱠᱚᱠᱨᱳᱪ ᱡᱚᱱᱛᱟ ᱯᱟᱨᱴᱤ ᱛᱮᱦᱮᱧ ᱱᱚᱣᱟᱭ ᱠᱷᱚᱡᱚᱜ ᱠᱟᱱᱟ, ᱵᱷᱟᱨᱚᱛ ᱫᱤᱥᱚᱢ ᱨᱮ ᱛᱮᱦᱮᱧ ᱱᱚᱜᱼᱚ ᱱᱚᱝᱠᱟ ᱮᱠᱡᱟᱢ ᱡᱟᱦᱟᱸ ᱦᱩᱭᱩᱜ ᱠᱟᱱᱟ, ᱱᱤᱴ ᱞᱮᱠᱟᱱ ᱮᱠᱡᱟᱢ, ᱚᱱᱟ ᱠᱚ ᱠᱤᱨᱤᱧ ᱟᱹᱠᱷᱨᱤᱧᱚᱜ ᱠᱟᱱ ᱠᱷᱟᱹᱛᱤᱨ ᱛᱮ ᱛᱮᱦᱮᱧ ᱡᱚᱱᱛᱚᱨ ᱢᱚᱱᱛᱚᱨ ᱠᱚᱠᱨᱳᱪ ᱡᱚᱱᱛᱟ ᱯᱟᱨᱴᱤ ᱛᱮᱦᱮᱧ ᱟᱱᱫᱳᱞᱚᱱ ᱫᱚᱦᱚ ᱠᱟᱜᱼᱟᱭ᱾ ᱟᱱᱫᱳᱞᱚᱱ ᱫᱚ ᱱᱚᱣᱟ ᱨᱮᱭᱟᱜ ᱢᱩᱞ ᱠᱟᱨᱚᱱ ᱦᱩᱭᱩᱜ ᱠᱟᱱᱟ, ᱛᱮᱦᱮᱧ ᱠᱮᱱᱫᱨᱚ ᱨᱤᱱᱤᱡ ᱥᱤᱠᱠᱷᱟ ᱢᱚᱱᱛᱨᱤ ᱡᱟᱦᱟᱸᱭ ᱢᱮᱱᱟᱜ ᱟᱠᱟᱫᱮᱭᱟ, ᱛᱮᱦᱮᱧ ᱩᱱᱤ ᱥᱤᱠᱠᱷᱟ ᱢᱚᱱᱛᱨᱤ ᱵᱤᱵᱷᱟᱜᱽ ᱠᱷᱚᱱ ᱛᱮᱦᱮᱧ ᱤᱥᱛᱚᱯᱷᱟᱭ ᱮᱢ ᱢᱟ᱾ ᱡᱮᱢᱚᱱ ᱛᱮᱦᱮᱧ ᱩᱱᱟᱹᱜ ᱢᱟᱨᱟᱝ ᱢᱟᱨᱟᱝ ᱯᱚᱨᱤᱠᱠᱷᱟ ᱨᱮᱭᱟᱜ ᱯᱮᱯᱚᱨ ᱠᱤᱨᱤᱧ ᱟᱹᱠᱷᱨᱤᱧ ᱵᱚᱱᱫᱚᱜ ᱞᱟᱹᱜᱤᱫ ᱛᱮ ᱛᱮᱦᱮᱧ ᱱᱚᱣᱟ ᱤᱥᱛᱚᱯᱷᱟ ᱯᱚᱛᱨᱚ ᱫᱚ ᱠᱷᱚᱡᱚᱜ ᱠᱟᱱᱟ ᱠᱚᱠᱨᱳᱪ ᱡᱚᱱᱛᱟ ᱯᱟᱨᱴᱤ᱾ ᱛᱮᱦᱮᱧ ᱡᱚᱱᱛᱚᱨ ᱢᱚᱱᱛᱚᱨ ᱨᱮ ᱛᱮᱦᱮᱧ ᱥᱮᱴᱮᱨ ᱟᱠᱟᱱ ᱠᱚᱠᱨᱳᱪ ᱡᱚᱱᱛᱟ ᱯᱟᱨᱴᱤ ᱨᱤᱱᱤᱡ ᱚᱵᱷᱤᱡᱤᱛ ᱰᱤᱯᱠᱮ ᱥᱟᱶ ᱞᱚᱫᱟᱠᱷ ᱨᱤᱱ ᱥᱳᱱᱟᱢ ᱣᱟᱝᱪᱚᱝ, ᱩᱱᱠᱩ ᱠᱚ ᱢᱟᱨᱟᱝ ᱢᱟᱨᱟᱝ ᱦᱚᱲ ᱠᱚ ᱥᱮᱴᱮᱨ ᱟᱠᱟᱱᱟ᱾ ᱩᱱᱠᱩ ᱥᱟᱶᱛᱮ ᱛᱮᱦᱮᱧ ᱟᱵᱚ ᱵᱷᱟᱨᱚᱛ ᱫᱤᱥᱚᱢ ᱨᱤᱱ ᱡᱩᱣᱟᱹᱱ ᱯᱟᱹᱴᱷᱩᱣᱟᱹ ᱠᱚ ᱛᱮᱦᱮᱧ ᱥᱮᱴᱮᱨ ᱢᱮᱱᱟᱜ ᱟᱠᱟᱫ ᱠᱚᱣᱟ᱾ ᱛᱮᱦᱮᱧ ᱟᱵᱚ ᱛᱮᱦᱮᱧ ᱡᱩᱣᱟᱹᱱ ᱯᱟᱹᱴᱷᱩᱣᱟᱹ ᱠᱚ ᱪᱟᱹᱠᱨᱤ ᱵᱟᱹᱠᱨᱤ ᱵᱟᱝ ᱠᱷᱟᱹᱛᱤᱨ ᱛᱮ ᱵᱟᱨᱚᱢᱵᱟᱨ ᱱᱚᱣᱟ ᱮᱠᱡᱟᱢ ᱯᱮᱯᱚᱨ ᱠᱤᱨᱤᱧ ᱟᱹᱠᱷᱨᱤᱧᱚᱜ ᱠᱷᱟᱹᱛᱤᱨ ᱛᱮ ᱛᱮᱦᱮᱧ ᱵᱮᱨᱳᱡᱽᱜᱟᱨ ᱢᱮᱱᱟᱜ ᱟᱠᱟᱫ ᱠᱚᱣᱟ᱾ ᱵᱮᱨᱳᱡᱽᱜᱟᱨ ᱛᱟᱦᱮᱱ ᱠᱷᱟᱹᱛᱤᱨ ᱛᱮᱦᱮᱧ ᱪᱤᱯ ᱡᱟᱥᱴᱤᱥ ᱦᱚᱸ ᱱᱚᱣᱟᱭ ᱢᱮᱱ ᱟᱠᱟᱫ ᱠᱚᱣᱟ, ᱛᱮᱦᱮᱧ ᱱᱩᱠᱩ ᱫᱚ ᱠᱚᱠᱨᱳᱪ ᱟᱨ ᱵᱟᱝ ᱟᱹᱛᱩ ᱫᱤᱥᱚᱢ ᱵᱷᱟᱥᱟ ᱛᱮ ᱛᱮᱦᱮᱧ ᱥᱚᱥᱨᱚᱡ ᱢᱮᱱᱛᱮ ᱵᱚ ᱢᱮᱛᱟ ᱠᱚ ᱠᱟᱱᱟ᱾ ᱛᱮᱦᱮᱧ ᱚᱞ ᱯᱟᱲᱦᱟᱣ ᱜᱤᱫᱽᱨᱟᱹ ᱠᱚ, ᱛᱮᱦᱮᱧ ᱯᱟᱹᱴᱷᱩᱣᱟᱹ ᱠᱚ ᱛᱮᱦᱮᱧ ᱵᱟᱝ ᱠᱚ ᱪᱟᱹᱠᱨᱤ ᱟᱠᱟᱫ ᱛᱮ ᱛᱮᱦᱮᱧ ᱥᱚᱥᱨᱚᱡ ᱢᱮᱱᱛᱮ ᱯᱚᱨᱤᱪᱚᱭ ᱡᱟᱦᱟᱸ ᱠᱚ ᱮᱢᱟᱵᱚᱱ ᱠᱟᱱᱟ, ᱛᱮᱦᱮᱧ ᱚᱱᱟ ᱥᱚᱥᱨᱚᱡ ᱨᱮᱭᱟᱜ ᱯᱟᱣᱟᱨ ᱫᱮᱠᱷᱟᱣ ᱞᱟᱹᱜᱤᱫ ᱛᱮᱦᱮᱧ ᱡᱚᱱᱛᱚᱨ ᱢᱚᱱᱛᱚᱨ ᱨᱮ ᱥᱟᱱᱟᱢ ᱯᱟᱹᱴᱷᱩᱣᱟᱹ, ᱡᱩᱣᱟᱹᱱ ᱯᱟᱹᱴᱷᱩᱣᱟᱹ ᱠᱚ ᱥᱮᱴᱮᱨ ᱟᱠᱟᱱᱟ᱾ ᱡᱩᱫᱤ ᱛᱮᱦᱮᱧ ᱱᱩᱱᱟᱹᱜ ᱢᱟᱨᱟᱝ ᱟᱱᱫᱳᱞᱚᱱ ᱨᱮ ᱛᱮᱦᱮᱧ ᱡᱩᱫᱤ ᱠᱮᱱᱫᱨᱚ ᱢᱚᱱᱛᱨᱤ ᱫᱷᱚᱨᱢᱮᱱᱫᱨᱚ ᱯᱨᱚᱫᱷᱟᱱ ᱛᱮᱦᱮᱧ ᱤᱥᱛᱚᱯᱷᱟ ᱯᱚᱛᱨᱚ ᱵᱟᱭ ᱮᱢᱟ, ᱮᱱᱠᱷᱟᱱ ᱱᱚᱣᱟ ᱟᱱᱫᱳᱞᱚᱱ ᱫᱚ ᱟᱨᱦᱚᱸ ᱢᱟᱨᱟᱝ ᱦᱩᱭ ᱫᱟᱲᱮᱭᱟᱜᱼᱟ᱾ ᱡᱟᱦᱟᱸ ᱞᱮᱠᱟ ᱱᱮᱯᱟᱞ ᱨᱮᱵᱚ ᱧᱮᱞ ᱞᱟᱜᱼᱟ ᱱᱚᱣᱟ ᱢᱟᱲᱟᱝ ᱨᱮ, ᱛᱮᱦᱮᱧ ᱡᱮᱱ ᱡᱤ ᱧᱩᱛᱩᱢ ᱛᱮ ᱡᱟᱦᱟᱸ ᱡᱩᱣᱟᱹᱱ ᱯᱟᱹᱴᱷᱩᱣᱟᱹ ᱠᱚ ᱚᱰᱚᱠ ᱞᱮᱱᱛᱮ ᱛᱮᱦᱮᱧ ᱟᱠᱚ ᱛᱮᱦᱮᱧ ᱱᱮᱯᱟᱞ ᱫᱤᱥᱚᱢ ᱫᱩᱲᱦᱟᱹ ᱯᱷᱩᱨᱜᱟᱹᱞ ᱨᱩᱣᱟᱹᱲ ᱟᱠᱟᱱ ᱛᱮ ᱛᱮᱦᱮᱧ ᱟᱠᱚ ᱥᱚᱨᱠᱟᱨ ᱠᱚ ᱪᱟᱹᱞᱩ ᱟᱠᱟᱫᱼᱟ᱾ ᱚᱱᱟ ᱞᱮᱠᱟᱜᱮ ᱛᱮᱦᱮᱧ ᱡᱩᱫᱤ ᱟᱵᱚ ᱡᱩᱣᱟᱹᱱ ᱯᱟᱹᱴᱷᱩᱣᱟᱹ ᱠᱚ ᱡᱩᱫᱤ ᱛᱮᱦᱮᱧ ᱱᱚᱝᱠᱟ ᱡᱟᱦᱟᱸ ᱟᱭᱢᱟ ᱦᱚᱲ ᱠᱚ ᱥᱮᱴᱮᱨ ᱞᱮᱱᱟ ᱱᱚᱣᱟ ᱡᱚᱱᱛᱚᱨ ᱢᱚᱱᱛᱚᱨ ᱱᱚᱣᱟ ᱫᱤᱞᱞᱤ ᱨᱮ, ᱚᱱᱠᱟ ᱜᱮ ᱡᱩᱫᱤ ᱱᱚᱣᱟ ᱛᱚᱸᱜᱮ ᱛᱟᱦᱮᱱᱟ, ᱮᱱᱠᱷᱟᱱ ᱫᱚ ᱥᱚᱨᱠᱟᱨ ᱦᱚᱸ ᱟᱡ ᱮ ᱵᱚᱛᱚᱨᱚᱜᱼᱟ᱾ ᱟᱨ ᱱᱚᱝᱠᱟ ᱡᱚ ᱯᱮᱯᱟᱨ ᱠᱚ ᱠᱤᱨᱤᱧ ᱟᱹᱠᱷᱨᱤᱧ ᱦᱩᱭᱩᱜ ᱠᱟᱱᱟ, ᱱᱚᱣᱟ ᱠᱚ ᱡᱤᱱᱤᱥ ᱠᱷᱚᱱ ᱟᱡ ᱥᱟᱦᱟᱨᱮ ᱛᱟᱦᱮᱱ ᱛᱮ ᱵᱟᱫᱽᱫᱷᱚ ᱦᱩᱭ ᱟᱭᱟ᱾ ᱛᱮᱦᱮᱧ ᱠᱚᱠᱨᱳᱪ ᱡᱚᱱᱛᱟ ᱯᱟᱨᱴᱤ ᱨᱮᱭᱟᱜ ᱩᱭᱦᱟᱹᱨ ᱫᱚ ᱱᱚᱣᱟ ᱠᱟᱱ ᱜᱮᱭᱟ ᱡᱮ ᱵᱷᱟᱨᱚᱛ ᱫᱤᱥᱚᱢ ᱨᱮ ᱡᱟᱦᱟᱸ ᱪᱟᱹᱠᱨᱤ ᱵᱟᱠᱷᱨᱟ ᱯᱮᱯᱟᱨ ᱦᱩᱭᱮᱱ ᱠᱤ ᱢᱤᱫ ᱱᱤᱴ ᱞᱮᱠᱟᱱᱟᱜ ᱯᱮᱯᱟᱨ ᱦᱩᱭᱮᱱ, ᱱᱚᱣᱟ ᱠᱤᱨᱤᱧ ᱟᱹᱠᱷᱨᱤᱧ ᱠᱷᱚᱱ ᱥᱟᱦᱟᱨᱮ ᱥᱚᱨᱠᱟᱨᱮ ᱛᱟᱦᱮᱱ ᱢᱟ᱾ ᱡᱚᱛᱚ ᱜᱤᱫᱽᱨᱟᱹ ᱥᱚᱢᱟᱱ ᱛᱮ ᱪᱮᱫ ᱞᱮᱠᱟ ᱠᱚ ᱧᱟᱢ ᱫᱟᱲᱮᱭᱟᱜᱼᱟ, ᱡᱟᱦᱟᱸ ᱞᱮᱠᱟ ᱢᱤᱫᱴᱟᱝ ᱜᱤᱫᱽᱨᱟᱹ ᱯᱟᱲᱦᱟᱣ ᱞᱟᱹᱜᱤᱫ ᱛᱮ ᱚᱠᱚᱭ ᱫᱚ ᱚᱠᱟ ᱠᱚᱨᱮ ᱠᱷᱚᱱ ᱫᱷᱟᱨ ᱩᱫᱷᱟᱹᱨ ᱠᱟᱛᱮ ᱟᱹᱜᱩ ᱠᱟᱜ ᱠᱟᱱᱟᱭ, ᱞᱟᱥᱴ ᱨᱮ ᱡᱩᱫᱤ ᱯᱮᱯᱟᱨ ᱚᱱᱟ ᱞᱤᱠᱚᱜᱼᱟ, ᱮᱱᱠᱷᱟᱱ ᱩᱱᱤ ᱜᱤᱫᱽᱨᱟᱹ ᱪᱮᱫ ᱮ ᱪᱤᱠᱟᱹᱭᱟ? ᱵᱟᱫᱽᱫᱷᱚ ᱛᱮ ᱢᱤᱢᱤᱫᱴᱟᱝ ᱜᱤᱫᱽᱨᱟᱹ ᱥᱩᱥᱟᱭᱤᱰ ᱦᱚᱸᱠᱚ ᱥᱩᱥᱟᱭᱤᱰ ᱩᱛᱟᱹᱨ ᱟᱠᱟᱫᱼᱟ᱾ ᱚᱱᱟ ᱤᱫᱤ ᱠᱟᱛᱮ ᱛᱮᱦᱮᱧ ᱠᱚᱠᱨᱳᱪ ᱡᱚᱱᱛᱟ ᱯᱟᱨᱴᱤ ᱠᱷᱚᱡᱚᱜ ᱠᱟᱱᱟᱭ, ᱛᱮᱦᱮᱧ ᱱᱚᱣᱟ ᱯᱮᱯᱟᱨ ᱠᱤᱨᱤᱧ ᱟᱹᱠᱷᱨᱤᱧ ᱫᱚ ᱵᱚᱱᱫᱚᱜ ᱢᱟ᱾ ᱡᱩᱫᱤ ᱵᱟᱭ ᱵᱚᱱᱫᱚᱜᱼᱟ, ᱮᱱᱠᱷᱟᱱ ᱟᱨᱦᱚᱸ ᱱᱚᱣᱟ ᱫᱚ ᱛᱮᱦᱮᱧ ᱡᱟᱦᱟᱸ ᱛᱤᱱᱟᱹᱜ ᱦᱩᱭ ᱠᱟᱱᱟ, ᱛᱮᱦᱮᱧ ᱟᱱᱫᱳᱞᱚᱱ, ᱱᱚᱣᱟ ᱠᱷᱚᱱ ᱟᱨᱦᱚᱸ ᱢᱟᱨᱟᱝ ᱢᱟᱨᱟᱝ ᱦᱩᱭᱩᱜ ᱨᱮᱭᱟᱜ ᱥᱚᱢᱵᱷᱟᱵᱚᱱᱟ ᱢᱮᱱᱟᱜᱼᱟ᱾ ᱥᱟᱶ ᱥᱟᱶᱛᱮ ᱡᱩᱣᱟᱹᱱ ᱠᱚᱣᱟᱜ ᱱᱚᱣᱟ ᱦᱚᱸ ᱞᱟᱹᱭ ᱠᱟᱱ ᱛᱟᱠᱚᱣᱟ ᱡᱮ ᱱᱤᱛ ᱡᱟᱦᱟᱸ ᱫᱤᱥᱚᱢ ᱨᱮ ᱥᱟᱱᱟᱢ ᱞᱮᱠᱟᱱᱟᱜ ᱠᱟᱹᱢᱤ ᱦᱚᱨᱟ ᱦᱩᱭᱩᱜ ᱠᱟᱱᱟ, ᱢᱮᱱᱠᱷᱟᱱ ᱯᱮᱯᱟᱨ ᱞᱤᱠ ᱢᱟᱢᱞᱟ ᱨᱮ ᱪᱮᱫᱟᱜ ᱵᱷᱟᱨᱚᱛ ᱥᱚᱨᱠᱟᱨ ᱯᱟᱦᱴᱟ ᱠᱷᱚᱱᱟᱜ ᱠᱮᱴᱮᱡ ᱢᱟᱪᱷᱟᱛᱮ ᱮᱠᱥᱮᱱ ᱵᱟᱭ ᱦᱟᱛᱟᱣ ᱮᱫᱟ? ᱥᱟᱶ ᱥᱟᱶᱛᱮ ᱥᱮᱪᱮᱫ ᱢᱚᱱᱛᱨᱤ ᱡᱟᱦᱟᱸᱭ ᱫᱚ ᱫᱷᱚᱨᱢᱮᱱᱫᱨᱚ ᱯᱨᱚᱫᱷᱟᱱ ᱢᱮᱱᱟᱭ ᱠᱟᱫᱮᱭᱟ, ᱩᱱᱤ ᱪᱮᱫᱟᱜ ᱮᱠᱥᱮᱱ ᱵᱟᱭ ᱦᱟᱛᱟᱣ ᱮᱫᱟ, ᱡᱟᱦᱟᱸ ᱠᱷᱟᱹᱛᱤᱨ ᱛᱮ ᱡᱩᱣᱟᱹᱱ ᱠᱚ ᱱᱤᱛ ᱫᱷᱚᱨᱢᱮᱱᱫᱨᱚ ᱯᱨᱚᱫᱷᱟᱱᱟᱜ ᱯᱚᱫᱚᱛᱭᱟᱜᱽ ᱨᱮᱭᱟᱜ, ᱢᱮᱱᱫᱚ ᱨᱤᱡᱟᱭᱤᱱ ᱮᱢ ᱦᱚᱪᱚ ᱨᱮᱭᱟᱜ ᱫᱟᱹᱵᱤ ᱠᱚ ᱨᱟᱠᱟᱵ ᱠᱟᱫᱟ᱾ ᱥᱟᱶ ᱥᱟᱶᱛᱮ ᱱᱚᱣᱟ ᱡᱚᱱᱛᱚᱨ ᱢᱚᱱᱛᱚᱨ ᱨᱮᱭᱟᱜ ᱡᱟᱦᱟᱸ ᱪᱤᱛᱟᱹᱨ ᱟᱯᱮ ᱯᱮ ᱧᱮᱞᱮᱫ ᱠᱟᱱᱟ, ᱱᱚᱣᱟ ᱡᱚᱱᱛᱚᱨ ᱢᱚᱱᱛᱚᱨ ᱦᱚᱛᱮᱡ ᱛᱮ ᱚᱵᱷᱤᱡᱤᱛ ᱫᱤᱯᱠᱮᱭᱟᱜ ᱢᱤᱫᱴᱟᱝ ᱜᱮ ᱫᱟᱹᱵᱤ ᱠᱟᱱ ᱛᱟᱭᱟ ᱡᱮ ᱡᱟᱦᱟᱸ ᱛᱤᱱ ᱦᱟᱹᱵᱤᱡ ᱛᱮ ᱫᱷᱚᱨᱢᱮᱱᱫᱨᱚ ᱯᱨᱚᱫᱷᱟᱱ ᱟᱡᱟᱜ ᱦᱩᱫᱟᱹ ᱠᱷᱚᱱ ᱨᱤᱡᱟᱭᱤᱱ ᱵᱟᱭ ᱮᱢᱟ, ᱩᱱ ᱦᱟᱹᱵᱤᱡ ᱛᱮ ᱱᱚᱣᱟ ᱫᱤᱞᱞᱤ ᱵᱟᱹᱜᱤ ᱠᱟᱛᱮ ᱤᱧ ᱵᱟᱹᱧ ᱪᱟᱞᱟᱜᱼᱟ᱾ ᱪᱮᱫ ᱮ ᱞᱟᱹᱭ ᱠᱮᱫᱟ ᱟᱡ, ᱟᱸᱡᱚᱢ ᱯᱮ᱾ तो आज का हमारा जो प्रोटेस्ट था वो काफ़ी सक्सेसफुल हुआ है और उसमें कम से कम 6 से 7 हज़ार लोग आए हुए थे और आगे ये आंदोलन अब पूरे देश भर में बढ़ेगा और जब तक धर्मेंद्र प्रधान रिज़ाइन नहीं करते, हम पीछे नहीं हटेंगे। ये आंदोलन अब पूरे नेशन वाइड होगा उनके रेजिग्नेशन पर। Thank you. ᱢᱮᱱ ᱜᱟᱱᱚᱜᱼᱟ ᱡᱮ ᱱᱚᱣᱟ ᱡᱟᱦᱟᱸ ᱡᱚᱱᱛᱚᱨ ᱢᱚᱱᱛᱚᱨ ᱨᱮ ᱡᱩᱣᱟᱹᱱ ᱠᱚᱣᱟᱜ ᱡᱟᱦᱟᱸ ᱡᱟᱢᱮᱞᱟ ᱟᱯᱮ ᱯᱮ ᱧᱮᱞ ᱫᱟᱲᱮᱭᱟᱜ ᱠᱟᱱᱟ, ᱡᱟᱦᱟᱸ ᱨᱮ ᱵᱟᱲᱟᱭ ᱠᱟᱱᱟ ᱡᱮ 7000 ᱠᱷᱚᱱ ᱦᱚᱸ ᱡᱟᱹᱥᱛᱤ ᱡᱩᱣᱟᱹᱱ ᱱᱚᱰᱮ ᱠᱚ ᱥᱮᱴᱮᱨ ᱠᱟᱱ ᱛᱟᱦᱮᱱᱟ᱾ ᱢᱮᱱ ᱜᱟᱱᱚᱜᱼᱟ ᱡᱮ ᱱᱤᱛ ᱦᱟᱹᱵᱤᱡ ᱛᱮ ᱡᱟᱦᱟᱸ ᱛᱤᱱᱟᱹᱜ ᱢᱟᱨᱟᱝ ᱢᱟᱨᱟᱝ ᱜᱮ ᱫᱚᱞ ᱨᱮᱱ ᱟᱹᱜᱩᱣᱟᱹᱱ ᱜᱮ ᱡᱚᱱᱛᱚᱨ ᱢᱚᱱᱛᱚᱨ ᱨᱮᱠᱚ ᱯᱨᱚᱴᱮᱥᱴ ᱠᱟᱫᱟ, ᱚᱱᱟ ᱯᱨᱚᱴᱮᱥᱴ ᱨᱮ ᱱᱩᱱᱟᱹᱜ ᱜᱟᱱ ᱡᱟᱢᱮᱞᱟᱭ ᱫᱚ ᱵᱟᱝ ᱧᱮᱞ ᱟᱠᱟᱱᱟ᱾ ᱢᱮᱱᱠᱷᱟᱱ ᱠᱚᱠᱨᱳᱪ ᱡᱚᱱᱛᱟ ᱯᱟᱨᱴᱤ ᱯᱟᱦᱴᱟ ᱠᱷᱚᱱᱟᱜ ᱱᱚᱣᱟ ᱡᱟᱦᱟᱸ ᱢᱤᱫ ᱢᱟᱦᱟ ᱨᱮᱭᱟᱜ ᱡᱟᱦᱟᱸ ᱟᱠᱚ ᱡᱚᱱᱛᱚᱨ ᱢᱚᱱᱛᱚᱨ ᱫᱷᱟᱨᱱᱟ ᱨᱮᱭᱟᱜ ᱡᱟᱦᱟᱸ ᱠᱟᱛᱷᱟ ᱠᱚ ᱞᱟᱹᱭ ᱞᱮᱜᱼᱟ, ᱡᱟᱦᱟᱸ ᱨᱮ ᱟᱹᱰᱤ ᱜᱟᱱ ᱦᱚᱲ ᱥᱮᱴᱮᱨ ᱠᱟᱱ ᱛᱟᱦᱮᱱᱟᱠᱚ᱾ ᱢᱮᱱ ᱜᱟᱱᱚᱜᱼᱟ ᱡᱮ ᱱᱤᱛ ᱠᱚᱠᱨᱳᱪ ᱡᱚᱱᱛᱟ ᱯᱟᱨᱴᱤ ᱯᱟᱨᱴᱤ ᱯᱟᱦᱴᱟ ᱠᱷᱚᱱᱟᱜ ᱢᱤᱫᱴᱟᱝ ᱜᱮ ᱦᱩᱸᱥᱤᱭᱟᱹᱨᱤ ᱠᱚ ᱮᱢ ᱠᱟᱫᱟ ᱡᱮ 5 ᱢᱟᱦᱟ ᱢᱩᱫᱽ ᱨᱮ ᱡᱩᱫᱤ ᱫᱷᱚᱨᱢᱮᱱᱫᱨᱚ ᱯᱨᱚᱫᱷᱟᱱ ᱟᱡᱟᱜ ᱦᱩᱫᱟᱹ ᱠᱷᱚᱱ ᱤᱥᱛᱤᱯᱷᱟ ᱵᱟᱭ ᱮᱢᱟ, ᱮᱸᱰᱮᱠᱷᱟᱱ ᱟᱞᱮ ᱱᱚᱣᱟ ᱡᱚᱱᱛᱚᱨ ᱢᱚᱱᱛᱚᱨ ᱨᱮ ᱫᱚᱦᱲᱟ ᱫᱷᱟᱣ ᱛᱮᱞᱮ ᱫᱩᱲᱩᱵᱼᱟ 5 ᱢᱟᱦᱟ ᱛᱟᱭᱚᱢ᱾ ᱳᱰᱤᱥᱟ ᱯᱚᱱᱚᱛ ᱨᱮᱭᱟᱜ ᱢᱚᱭᱩᱨᱵᱷᱚᱸᱡᱽ ᱠᱷᱚᱱᱟᱜ ᱵᱟᱹᱲᱤᱭᱟᱹᱨ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾